ᱱᱚᱣᱟ ᱫᱤᱥᱚᱢ ᱨᱮ ᱟᱹᱰᱤ ᱟᱭᱢᱟ ᱜᱚᱴᱟᱝ ᱱᱟᱹᱭ ᱧᱮᱞ ᱧᱟᱢᱚᱜ ᱠᱷᱟᱹᱛᱤᱨ ᱚᱱᱟᱛᱮ ᱨᱤᱵᱷᱟᱨ ᱚᱯᱷ ᱠᱟᱱᱴᱨᱤ ᱥᱮ ᱱᱟᱹᱭ ᱨᱮᱱᱟᱜ ᱫᱤᱥᱚᱢ ᱦᱚᱸᱠᱚ ᱢᱮᱛᱟᱜᱼᱟ᱾ ᱡᱚᱦᱟᱨ ᱜᱮ ᱥᱟᱱᱟᱢ ᱠᱚ, ᱤᱧ ᱚᱱᱚᱱᱛᱚ ᱠᱤᱥᱠᱩ ᱚᱞ ᱤᱛᱩᱱ ᱥᱮᱪᱮᱫ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱵᱟᱰᱟᱭ ᱞᱮᱜᱮ ᱵᱷᱟᱨᱚᱛ ᱫᱤᱥᱚᱢ ᱨᱮᱱᱟᱜ ᱢᱮᱜᱷᱟᱞᱚᱭᱟ, ᱳᱭᱮᱥᱴ ᱵᱮᱝᱜᱚᱞ, ᱛᱨᱤᱯᱩᱨᱟ ᱛᱟᱞᱟᱢᱟᱞᱟ ᱨᱮ ᱢᱮᱱᱟᱜ ᱟᱠᱟᱱ ᱵᱟᱝᱞᱟᱫᱮᱥ ᱫᱤᱥᱚᱢ᱾ ᱚᱯᱷᱤᱥᱤᱭᱟᱞ ᱧᱩᱛᱩᱢ ᱫᱚ ᱯᱤᱯᱚᱞᱥ ᱨᱤᱯᱟᱵᱽᱞᱤᱠ ᱚᱯᱷ ᱵᱟᱝᱞᱟᱫᱮᱥ᱾ ᱵᱟᱝᱞᱟᱫᱮᱥ ᱫᱚ ᱯᱟᱹᱭᱞᱟᱹ ᱯᱟᱠᱤᱥᱛᱟᱱ ᱨᱮᱱᱟᱜ ᱦᱟᱹᱴᱤᱧ ᱛᱟᱦᱮᱸ ᱠᱟᱱᱟ, ᱚᱱᱟ ᱠᱷᱟᱹᱛᱤᱨ ᱱᱚᱣᱟ ᱫᱚ ᱤᱥᱴ ᱯᱟᱠᱤᱥᱛᱟᱱ ᱧᱩᱛᱩᱢ ᱛᱮᱦᱚᱸ ᱵᱚᱱ ᱵᱟᱲᱟᱭ ᱛᱟᱦᱮᱸᱫ᱾ ᱛᱟᱭᱚᱢ ᱛᱮ ᱵᱷᱟᱨᱚᱛ ᱫᱤᱥᱚᱢᱟᱜ ᱜᱚᱲᱚ ᱛᱮ 1971 ᱦᱤᱛ ᱨᱮ ᱯᱷᱩᱨᱜᱟᱹᱞ ᱮ ᱧᱟᱢ ᱞᱮᱫᱟ᱾ ᱵᱟᱝᱞᱟᱫᱮᱥ ᱨᱮᱱᱟᱜ ᱨᱟᱡᱽᱫᱷᱟᱱᱤ ᱫᱚ ᱰᱷᱟᱠᱟ ᱨᱮ᱾ ᱱᱚᱸᱰᱮᱱᱟᱜ ᱚᱯᱷᱤᱥᱤᱭᱟᱞ ᱯᱟᱹᱨᱥᱤ ᱫᱚ ᱦᱩᱭᱩᱜ ᱠᱟᱱᱟ ᱵᱮᱝᱜᱚᱞᱤ ᱥᱮ ᱵᱟᱝᱞᱟ, ᱟᱨ ᱠᱟᱨᱮᱱᱥᱤ ᱫᱚ ᱦᱩᱭᱩᱜ ᱠᱟᱱᱟ ᱵᱟᱝᱞᱟᱫᱮᱥᱤ ᱴᱟᱠᱟ᱾ ᱱᱚᱣᱟ ᱫᱚ ᱫᱷᱟᱹᱨᱛᱤ ᱨᱮᱱᱟᱜ 8th most populous ᱫᱤᱥᱚᱢ ᱠᱟᱱᱟ᱾ ᱵᱟᱝᱞᱟᱫᱮᱥ ᱨᱮᱱᱟᱜ ᱴᱳᱴᱟᱞ ᱮᱨᱤᱭᱟ ᱫᱚ ᱦᱩᱭᱩᱜ ᱠᱟᱱᱟ 1,48,460 ᱠᱤᱞᱳᱢᱤᱴᱟᱨ ᱥᱠᱚᱭᱟᱨ᱾ ᱜᱷᱩᱴᱩ ᱮᱨᱤᱭᱟ ᱫᱚ 1,30,170 ᱠᱤᱢᱤ ᱥᱠᱚᱭᱟᱨ ᱟᱨ ᱫᱟᱜ ᱮᱨᱤᱭᱟ ᱫᱚ ᱦᱩᱭᱩᱜ ᱠᱟᱱᱟ 18,290 ᱠᱤᱞᱳᱢᱤᱴᱟᱨ ᱥᱠᱚᱭᱟᱨ᱾ 91% ᱢᱮᱱᱮᱫ ᱫᱚ 91% ᱢᱩᱥᱞᱤᱢ ᱟᱨ ᱵᱟᱹᱠᱤ 9% ᱢᱮᱱᱮᱫ ᱫᱚ 9% ᱥᱟᱱᱛᱟᱞᱤ, ᱦᱤᱱᱫᱩ, ᱠᱷᱨᱤᱥᱪᱟᱱ, ᱵᱩᱫᱽᱫᱷᱤᱡᱚᱢ ᱮᱢᱟᱱ ᱡᱟᱹᱛᱤ ᱠᱚᱨᱮᱱ ᱦᱚᱲ ᱠᱚ ᱢᱮᱱᱟᱜ ᱠᱚᱣᱟ᱾ 700 ᱠᱷᱚᱱ ᱦᱚᱸ ᱡᱟᱹᱥᱛᱤ ᱱᱟᱹᱭ ᱱᱚᱰᱮ ᱧᱮᱞ ᱧᱟᱢᱚᱜᱼᱟ᱾ ᱚᱱᱟ ᱠᱷᱟᱹᱛᱤᱨ ᱛᱮ ᱱᱚᱣᱟ ᱫᱤᱥᱚᱢ ᱫᱚ ᱨᱤᱵᱷᱟᱨ ᱚᱯᱷ ᱠᱟᱱᱴᱨᱤ ᱥᱮ ᱱᱟᱹᱭ ᱨᱮᱱᱟᱜ ᱫᱤᱥᱚᱢ ᱦᱚᱸᱠᱚ ᱢᱮᱛᱟᱜ ᱜᱮᱭᱟ᱾ ᱡᱮᱞᱮᱠᱟ ᱯᱚᱫᱽᱫᱟ, ᱥᱩᱨᱢᱟ, ᱢᱮᱜᱷᱱᱟ, ᱵᱨᱚᱦᱢᱚᱯᱩᱛᱨᱚ ᱮᱢᱟᱱ ᱱᱟᱹᱭ ᱠᱚ ᱱᱚᱰᱮ ᱧᱮᱞ ᱧᱟᱢᱚᱜᱼᱟ᱾ ᱵᱟᱝᱞᱟᱫᱮᱥ ᱨᱮᱱᱟᱜ ᱠᱚᱭᱮ ᱱᱟᱠᱷᱟ ᱥᱤᱢᱟᱹ ᱠᱷᱚᱱ ᱠᱟᱹᱴᱤᱡ ᱥᱟᱺᱜᱤᱧ ᱨᱮᱫᱚ ᱦᱤᱢᱟᱞᱚᱭ ᱵᱩᱨᱩ ᱟᱨ ᱮᱛᱚᱢ ᱱᱟᱠᱷᱟ ᱨᱮᱫᱚ ᱵᱮ ᱚᱯᱷ ᱵᱮᱝᱜᱚᱞ ᱧᱮᱞ ᱧᱟᱢᱚᱜᱼᱟ᱾ ᱱᱚᱸᱰᱮᱱᱟᱜ ᱧᱮᱞ ᱡᱚᱝ ᱴᱚᱴᱷᱟ ᱠᱚᱫᱚ ᱦᱩᱭᱩᱜ ᱠᱟᱱᱟ ᱢᱚᱭᱱᱟᱢᱚᱛᱤ, ᱢᱚᱦᱟᱥᱛᱷᱟᱱᱜᱚᱲ, ᱯᱟᱦᱟᱲᱯᱩᱨ, ᱨᱟᱝᱜᱟᱢᱟᱴ, ᱰᱷᱟᱠᱟ, ᱠᱚᱠᱥᱵᱟᱡᱟᱨ ᱮᱢᱟᱱ ᱠᱚ᱾ ᱥᱟᱶᱛᱮ ᱥᱩᱱᱫᱚᱨᱵᱚᱱ ᱨᱮᱱᱟᱜ 60% ᱫᱚ ᱵᱟᱝᱞᱟᱫᱮᱥ ᱨᱮ ᱯᱟᱲᱟᱣ ᱠᱟᱱᱟ ᱟᱨ ᱵᱟᱹᱠᱤ 40% ᱫᱚ ᱵᱷᱟᱨᱚᱛ ᱫᱤᱥᱚᱢ ᱥᱮᱫ᱾ ᱱᱚᱣᱟ ᱥᱩᱱᱫᱚᱨᱵᱚᱱ ᱨᱮ ᱢᱮᱱᱟᱜ ᱟᱠᱟᱱ ᱡᱤᱭᱟᱹᱞᱤ ᱠᱚ ᱢᱩᱫᱽᱨᱮ ᱨᱚᱭᱮᱞ ᱵᱮᱝᱜᱚᱞ ᱴᱟᱭᱜᱟᱨ ᱫᱚ ᱡᱚᱛᱚ ᱠᱷᱚᱱ ᱥᱚᱨᱮᱥ ᱟᱨ ᱱᱩᱭ ᱜᱮ ᱱᱚᱰᱮᱱᱤᱡ ᱡᱟᱹᱛᱤᱭᱟᱹᱨᱤ ᱡᱤᱭᱟᱹᱞᱤ ᱠᱟᱱᱟᱭ᱾ ᱥᱟᱶᱛᱮ ᱱᱚᱣᱟ ᱥᱩᱱᱫᱚᱨᱵᱚᱱ ᱨᱮᱱᱟᱜ ᱥᱩᱱᱫᱚᱨᱤ ᱫᱟᱨᱮ ᱠᱚ ᱧᱮᱞ ᱠᱟᱛᱮ ᱢᱚᱱᱮ ᱡᱤᱣᱤ ᱠᱚ ᱞᱟᱲᱮᱡ ᱜᱚᱫᱚᱜ ᱛᱟᱢᱟ᱾ ᱱᱚᱰᱮᱱᱟᱜ ᱚᱛ ᱦᱟᱥᱟ ᱨᱮ ᱪᱟᱥ ᱟᱠᱟᱱ ᱯᱷᱚᱥᱚᱞ ᱠᱚᱫᱚ ᱦᱩᱭᱩᱜ ᱠᱟᱱᱟ ᱦᱳᱲᱳ, ᱯᱟᱴ, ᱪᱟ, ᱜᱩᱦᱩᱢ, ᱫᱟᱹᱞ, ᱟᱹᱠ, ᱛᱩᱲᱤ, ᱟᱹᱞᱩ, ᱥᱟᱶᱛᱮ ᱱᱟᱱᱟ ᱦᱩᱱᱟᱹᱨ ᱟᱲᱟᱜ ᱥᱟᱠᱟᱢ ᱠᱚ᱾ ᱵᱟᱝᱞᱟᱫᱮᱥ ᱫᱚ ᱴᱮᱠᱥᱴᱟᱭᱤᱞ ᱤᱱᱰᱟᱥᱴᱨᱤ ᱛᱮ ᱟᱹᱰᱤ ᱜᱮ ᱠᱮᱴᱮᱡ ᱜᱮᱭᱟᱭ᱾ ᱱᱚᱰᱮ ᱠᱷᱚᱱ ᱜᱮ ᱫᱷᱟᱹᱨᱛᱤ ᱨᱮᱱᱟᱜ ᱥᱟᱱᱟᱢ ᱴᱚᱴᱷᱟ ᱨᱮ ᱫᱚᱛᱚ ᱥᱮ ᱞᱩᱜᱽᱲᱤ ᱠᱚ ᱮᱠᱥᱯᱳᱨᱴᱚᱜ ᱠᱟᱱᱟ᱾ ᱫᱷᱟᱹᱨᱛᱤ ᱨᱮᱱᱟᱜ ᱟᱹᱰᱤ ᱢᱟᱨᱟᱝ ᱢᱟᱨᱟᱝ ᱵᱨᱮᱱᱰᱥ ᱨᱮᱱᱟᱜ ᱥᱟᱨᱴᱥ, ᱯᱮᱱᱴᱥ ᱠᱚ ᱱᱚᱰᱮ ᱜᱮ ᱵᱮᱱᱟᱜ ᱠᱟᱱᱟ, ᱡᱮᱞᱮᱠᱟ H&M, Walmart, Gap, Adidas, Puma ᱮᱢᱟᱱ ᱵᱨᱮᱱᱰᱥ ᱠᱚᱨᱮᱱᱟᱜ ᱢᱮᱱᱩᱯᱷᱮᱠᱪᱟᱨ ᱫᱚ ᱱᱚᱰᱮ ᱜᱮ ᱦᱩᱭᱩᱜ ᱠᱟᱱᱟ᱾ ᱵᱟᱝᱞᱟ ᱫᱤᱥᱚᱢ ᱨᱮᱱ ᱡᱟᱹᱛᱤᱭᱟᱹᱨᱤ ᱪᱮᱬᱮ ᱫᱚ ᱢᱮᱜᱽᱯᱟᱭ ᱨᱚᱵᱤᱱ ᱥᱮ ᱫᱳᱭᱮᱞ ᱠᱟᱱᱟᱭ, ᱟᱨ ᱡᱟᱹᱛᱤᱭᱟᱹᱨᱤ ᱡᱚ ᱫᱚ ᱠᱟᱱᱴᱷᱟᱲ, ᱟᱨ ᱡᱟᱹᱛᱤᱭᱟᱹᱨᱤ ᱵᱟᱦᱟ ᱫᱚ ᱩᱯᱟᱹᱞ ᱠᱟᱱᱟ᱾ ᱟᱨ ᱡᱟᱹᱛᱤᱭᱟᱹᱨᱤ ᱠᱷᱮᱞ ᱦᱟᱰᱩᱰᱩ ᱠᱟᱱ ᱨᱮᱦᱚᱸ ᱯᱨᱮᱡᱮᱱᱴ ᱨᱮ ᱠᱨᱤᱠᱮᱴ ᱟᱹᱰᱤ ᱯᱚᱯᱩᱞᱟᱨ ᱜᱮᱭᱟ ᱱᱚᱰᱮ ᱫᱚ᱾ ᱟᱨ ᱱᱚᱣᱟ ᱠᱨᱤᱠᱮᱴ ᱠᱷᱮᱞ ᱠᱟᱛᱮ ᱜᱮ ᱵᱟᱝᱞᱟᱫᱮᱥ ᱨᱮᱱᱟᱜ ᱧᱩᱛᱩᱢ ᱟᱨᱦᱚᱸ ᱞᱟᱦᱟ ᱥᱮᱫ ᱠᱚ ᱤᱫᱤᱭᱮᱫᱟ᱾ 15 ᱚᱠᱴᱳᱵᱚᱨ 2009 ᱦᱤᱛ ᱨᱮ ᱡᱮᱜᱮᱛ ᱡᱟᱠᱟᱛ ᱛᱤ ᱟᱹᱨᱩᱵ ᱢᱟᱦᱟ ᱦᱤᱞᱳᱜ ᱢᱤᱫ ᱥᱟᱶᱛᱮ 52,970 ᱜᱚᱴᱟᱝ ᱦᱚᱲ ᱢᱤᱫ ᱥᱟᱶᱛᱮ ᱛᱤ ᱟᱹᱨᱩᱵ ᱠᱟᱛᱮ ᱣᱟᱨᱞᱰ ᱨᱮᱠᱚᱨᱰ ᱠᱚ ᱠᱚᱨᱟᱣ ᱞᱮᱫᱟ᱾ ᱤᱱᱴᱟᱨᱱᱮᱴ ᱦᱮᱡ ᱠᱟᱛᱮ ᱱᱮᱛᱟᱨ ᱫᱚ ᱵᱟᱝᱞᱟᱫᱮᱥ ᱨᱮᱱ ᱥᱟᱱᱛᱟᱲ ᱠᱚ ᱥᱟᱞᱟᱜ ᱱᱟᱱᱟ ᱦᱩᱱᱟᱹᱨ ᱥᱳᱥᱟᱞ ᱢᱤᱰᱤᱭᱟ ᱯᱞᱟᱴᱯᱷᱚᱨᱢ ᱛᱟᱞᱟᱛᱮ ᱟᱵᱚ ᱵᱷᱟᱨᱚᱛ ᱫᱤᱥᱚᱢ ᱨᱮᱱ ᱥᱟᱱᱛᱟᱲ ᱠᱚ ᱵᱟᱝᱞᱟᱫᱮᱥ ᱨᱮᱱ ᱥᱟᱱᱛᱟᱲ ᱠᱚ ᱥᱟᱞᱟᱜ ᱵᱷᱟᱨᱪᱩᱣᱟᱞᱤ ᱜᱟᱞᱚᱪ ᱛᱷᱩᱛᱤ ᱠᱚᱵᱚᱱ ᱫᱟᱲᱮᱭᱟᱜ ᱠᱟᱱᱟ᱾ ᱧᱮᱞ ᱧᱟᱢ ᱫᱟᱲᱮᱭᱟᱜ ᱠᱟᱱᱟ ᱵᱚᱱ ᱚᱸᱰᱮᱱᱟᱜ ᱞᱟᱹᱭᱼᱞᱟᱠᱪᱟᱨ ᱟᱹᱨᱤᱪᱟᱹᱞᱤ ᱥᱟᱶᱛᱮ ᱱᱟᱱᱟ ᱦᱩᱱᱟᱹᱨ ᱥᱟᱹᱜᱟᱹᱭ ᱦᱚᱸᱵᱚᱱ ᱵᱮᱱᱟᱣ ᱮᱫᱟ᱾ ᱥᱟᱹᱨᱤᱜᱮ ᱟᱹᱰᱤ ᱨᱟᱹᱥᱠᱟᱹ ᱢᱚᱡᱽ ᱜᱮ ᱵᱩᱡᱷᱟᱹᱜᱼᱟ ᱱᱚᱝᱠᱟ ᱡᱩᱫᱤ ᱫᱷᱟᱹᱨᱛᱤ ᱨᱮᱱ ᱥᱟᱱᱟᱢ ᱥᱟᱱᱛᱟᱲ ᱵᱚᱱ ᱩᱯᱨᱩᱢᱚᱜᱼᱟ᱾